ᱢᱟᱭ ᱜᱚᱰ, ᱵᱟᱝ ᱜᱮ, ᱟᱞᱚᱢ ᱵᱮᱨᱮᱫᱼᱟ ᱥᱮ᱾ ᱛᱤᱱᱟᱹᱜ ᱪᱮᱦᱨᱟ ᱠᱚ ᱩᱰᱟᱹᱜ ᱠᱟᱱᱟ᱾ ᱭᱩ, ᱭᱩ᱾ ᱤᱧ ᱠᱚ ᱵᱚᱛᱚᱨ ᱟᱹᱫᱤᱧᱟ ᱥᱮ? ᱱᱮᱥᱮ ᱠᱟᱠᱟ, ᱱᱮᱥᱮ ᱠᱟᱠᱟ, ᱫᱮᱠᱷᱟᱣ ᱢᱮ, ᱤᱧ ᱪᱟᱞᱟᱜᱼᱟ ᱚᱸᱰᱮ᱾ ᱦᱤᱡᱩᱜ ᱢᱮ, ᱦᱤᱡᱩᱜ ᱢᱮ, ᱤᱧ ᱟᱠᱚ ᱥᱟᱶᱛᱮ ᱧᱮᱞ ᱥᱟᱱᱟᱧ ᱠᱟᱱᱟ᱾ ᱦᱤᱡᱩᱜ ᱢᱮ, ᱦᱤᱡᱩᱜ ᱢᱮ, ᱫᱮᱠᱷᱟᱣ ᱢᱮ᱾ ᱭᱟ, ᱦᱩᱲᱩ ᱟᱹᱜᱩᱭ ᱢᱮ, ᱦᱩᱲᱩ ᱫᱚ ᱱᱟᱜ᱾ ᱦᱟᱯᱮ᱾ ᱚᱠᱚᱭ ᱱᱚᱣᱟ ᱯᱷᱤᱞᱢ ᱯᱮ ᱧᱮᱞ ᱠᱟᱜᱼᱟ? ᱟᱹᱰᱤ ᱢᱚᱡᱽ, ᱤᱧ ᱫᱚ ᱟᱹᱰᱤ ᱢᱚᱡᱽ ᱤᱧ ᱵᱩᱡᱷᱟᱹᱣᱟ᱾ ᱥᱩᱨᱭᱟᱵᱚᱝᱥᱚᱢ, ᱚᱢᱤᱛᱟᱵᱷ ᱵᱚᱪᱪᱚᱱ, ᱨᱚᱪᱚᱱᱟ ᱵᱟᱱᱟᱨᱡᱤ ᱨᱳᱞ ᱟᱠᱟᱫ ᱠᱤᱱ, ᱟᱨ ᱢᱤᱫᱴᱟᱝ ᱦᱤᱨᱳᱭᱤᱱ ᱢᱮᱱᱟᱭᱟ, ᱩᱱᱤᱭᱟᱜ ᱧᱩᱛᱩᱢ ᱫᱚ ᱪᱮᱫ ᱪᱚᱝ ᱦᱤᱲᱤᱧ ᱟᱠᱟᱫᱟᱹᱧ᱾ ᱤᱧ ᱫᱚ ᱟᱹᱰᱤ ᱢᱚᱡᱽ ᱯᱷᱤᱞᱢ ᱦᱮᱸ ᱪᱮ᱾ ᱦᱳᱭ, ᱟᱨ ᱡᱟᱦᱟᱸ ᱡᱤᱛᱠᱤ ᱱᱚᱣᱟ ᱯᱷᱤᱞᱢ ᱨᱮ ᱥᱮᱨᱮᱧ ᱢᱮᱱᱟᱜᱼᱟ ᱱᱤᱥᱮ, ᱡᱤᱛᱛᱮ ᱢᱚᱡᱽ ᱢᱚᱡᱽ ᱥᱮᱨᱮᱧ ᱢᱮᱱᱟᱜᱼᱟ᱾ ᱛᱚ ᱚᱱᱟ ᱵᱷᱤᱛᱨᱤ ᱠᱚᱨᱮ ᱠᱷᱚᱡᱟᱜ ᱫᱚ ᱱᱚᱣᱟ ᱥᱮᱨᱮᱧ ᱫᱚ ᱤᱧᱟᱹᱜ ᱯᱷᱮᱵᱟᱨᱟᱭᱤᱴ ᱠᱟᱱᱟ᱾ ᱦᱮ ᱯᱨᱚᱵᱷᱩ, ᱢᱮᱥᱤᱱ ᱨᱮ ᱥᱩᱛᱟᱹᱢ ᱵᱟᱹᱪᱩᱜ ᱟᱹᱱᱤᱡ ᱟᱨ ᱤᱧ ᱥᱤᱞᱟᱹᱭ ᱠᱟᱱᱟ᱾ ᱞᱟᱡᱟᱣ ᱯᱟᱠᱟᱲ᱾ ᱮᱠᱪᱩᱭᱮᱞᱤ ᱵᱟᱵᱟᱣᱟᱜ ᱥᱩᱴ ᱤᱧ ᱥᱤᱞᱟᱹᱭ ᱠᱮᱜᱼᱟ ᱥᱮ, ᱚᱱᱟ ᱥᱩᱛᱟᱹᱢ ᱠᱚᱞᱚᱨ, ᱮᱴᱟᱜ ᱠᱚᱞᱚᱨ ᱥᱩᱛᱟᱹᱢ ᱛᱟᱦᱮᱸ ᱠᱟᱱᱟ ᱥᱮ, ᱚᱱᱟ ᱫᱚᱧ ᱪᱮᱧᱡᱽ ᱠᱮᱜᱼᱟ᱾ ᱟᱫᱚ ᱫᱚᱦᱲᱟ ᱞᱟᱜᱟᱣ ᱫᱚᱧ ᱦᱤᱲᱤᱧ ᱟᱠᱟᱫᱼᱟ᱾ ᱟᱹᱰᱤ ᱪᱚᱨᱚᱠ ᱮ ᱦᱚᱭᱮᱜᱼᱟ ᱦᱮᱸ ᱪᱮ, ᱦᱮᱸ? ᱦᱤᱥᱤᱫ ᱦᱤᱥᱤᱫ ᱮ ᱦᱚᱭᱮᱜᱼᱟ, ᱵᱟᱝ ᱫᱚ ᱨᱟᱵᱟᱝ ᱫᱤᱱ ᱥᱮᱴᱮᱨᱚᱜ ᱠᱟᱱᱟ᱾ ᱵᱟᱝ ᱫᱚ ᱵᱟᱝᱟ, ᱥᱮᱴᱮᱨᱚᱜ ᱠᱟᱱᱟ ᱨᱟᱵᱟᱝ ᱫᱤᱱ᱾ कैसा हो रहा है? ᱮᱠᱪᱩᱭᱮᱞᱤ ᱟᱹᱰᱤ ᱫᱤᱱ ᱦᱩᱭᱮᱱᱟ, ᱦᱚᱸ, ᱢᱤᱫ ᱦᱟᱴ ᱜᱟᱱ ᱯᱟᱠᱷᱟ ᱯᱟᱠᱷᱤ ᱦᱩᱭ ᱜᱚᱫ ᱮᱱᱟ, ᱟᱨ ᱴᱚᱞᱟ ᱵᱞᱚᱜ ᱠᱚ ᱵᱟᱹᱧ ᱟᱹᱜᱩ ᱟᱠᱟᱫ ᱛᱟᱵᱚᱱᱟ ᱥᱮ, ᱦᱮᱸ᱾ ᱮᱠᱪᱩᱭᱮᱞᱤ ᱴᱚᱞᱟ ᱵᱞᱚᱜ ᱫᱚ ᱤᱧ ᱡᱮᱛᱮ ᱵᱮᱲᱮ ᱵᱤ ᱠᱮᱢᱨᱟ ᱥᱟᱵ, ᱢᱟᱱᱮ ᱡᱮᱛᱮ ᱵᱮᱲᱮ ᱵᱤ ᱤᱧ ᱵᱷᱤᱰᱤᱭᱳ ᱵᱮᱱᱟᱣ ᱞᱟᱹᱜᱤᱫ ᱥᱮᱱᱚᱜ ᱠᱟᱹᱱᱟᱹᱧ ᱢᱳᱵᱟᱭᱤᱞ ᱠᱚ ᱥᱟᱵ ᱟᱛᱮ, ᱛᱚ ᱢᱤᱫᱴᱟᱝ ᱜᱚᱲᱚᱢ ᱵᱩᱲᱦᱤ ᱦᱚᱲ ᱢᱮᱱᱟᱭᱟ, ᱠᱷᱟᱹᱞᱤ ᱩᱱᱤ ᱫᱚ ᱮᱜᱮᱨᱤᱧᱟᱭ, ᱢᱤᱛᱟᱹᱧᱟᱭ, "ᱵᱷᱤᱰᱤᱭᱳ ᱵᱮᱱᱟᱣᱮᱫ ᱟᱢ, ᱞᱟᱹᱰᱩ ᱠᱚᱫᱚ ᱵᱟᱢ ᱠᱤᱨᱤᱧᱟᱹᱧ ᱠᱟᱱᱟ᱾" ᱟᱨ ᱮᱱᱠᱷᱟᱱ ᱵᱟᱝ ᱫᱚ ᱢᱚᱡᱟ ᱢᱚᱡᱟ ᱛᱮ ᱢᱤᱛᱟᱹᱧ ᱠᱟᱱ, ᱵᱟᱝ ᱫᱚ ᱥᱤᱨᱤᱭᱟᱥᱞᱤ ᱜᱮ ᱢᱤᱛᱟᱹᱧ ᱠᱟᱱ, ᱟᱫᱚ ᱤᱧ ᱜᱮ ᱠᱟᱹᱴᱤᱡ ᱫᱩᱠ ᱧᱚᱜ ᱤᱧ ᱵᱩᱡᱷᱟᱹᱣᱮᱫᱼᱟ, ᱠᱚᱥᱴᱚ ᱧᱚᱜ ᱤᱧ ᱵᱩᱡᱷᱟᱹᱣᱟ, ᱚᱱᱟ ᱠᱷᱟᱹᱛᱤᱨ ᱛᱮ ᱟᱨ ᱵᱟᱹᱧ ᱟᱹᱜᱩᱭᱮᱫ ᱛᱟᱵᱚᱱᱟ ᱴᱚᱞᱟ ᱠᱚᱨᱮᱱᱟᱜ ᱵᱞᱚᱜ ᱠᱚᱫᱚ᱾ ᱟᱹᱰᱤ ᱜᱟᱱ ᱵᱚᱱ ᱠᱟᱹᱢᱤ ᱠᱮᱜᱼᱟ, ᱟᱹᱰᱤ ᱜᱟᱱ ᱵᱚᱱ ᱠᱟᱹᱢᱤ ᱠᱮᱜᱼᱟ, ᱱᱤᱛᱚᱜ ᱫᱚ ᱤᱱᱟᱹᱜ ᱜᱮᱵᱚᱱ ᱠᱟᱹᱢᱤᱭᱟ᱾ ᱵᱟᱨᱥᱤᱧ ᱯᱮ ᱢᱟᱦᱟ ᱦᱩᱭᱱᱟ, ᱠᱷᱟᱹᱞᱤ ᱚᱲᱟᱜ ᱵᱷᱤᱛᱨᱤ ᱨᱮᱱᱟᱜ ᱱᱚᱜᱼᱚ ᱱᱚᱝᱠᱟ ᱧᱮᱞᱚᱜ ᱠᱟᱱ ᱛᱟᱞᱮ᱾ ᱟᱞᱮ ᱚᱲᱟᱜ ᱠᱚᱢᱟ ᱟᱹᱣᱨᱤ ᱠᱚᱢᱯᱞᱤᱴ ᱵᱷᱳᱨ ᱢᱟ ᱵᱮᱥ ᱪᱚᱨᱚᱠ ᱵᱟᱝ ᱧᱮᱞᱚᱜ ᱠᱟᱱᱟ, ᱵᱤᱭᱩᱴᱤ ᱵᱤᱭᱩᱴᱤ ᱵᱟᱝ ᱧᱮᱞᱚᱜ ᱠᱟᱱᱟ᱾ ᱟᱪᱪᱷᱟ, ᱠᱷᱟᱹᱞᱤ ᱦᱟᱱᱮ ᱜᱮ ᱱᱤᱭᱟᱹ ᱥᱤᱱ ᱠᱚᱜᱮᱧ ᱫᱮᱠᱷᱟᱣ ᱟᱯᱮ ᱠᱟᱱᱟ, ᱟᱯᱮ ᱦᱚᱸ ᱧᱮᱞ ᱧᱮᱞ ᱛᱮ ᱯᱩᱨᱟᱹ ᱵᱳᱨᱤᱝ ᱜᱮᱯᱮ ᱵᱩᱡᱷᱟᱹᱣ ᱪᱟᱵᱟ ᱠᱮᱫᱼᱟ᱾ ᱤᱧ ᱵᱟᱹᱧ ᱵᱳᱨᱤᱝ ᱦᱚᱪᱚ ᱯᱮᱭᱟ ᱜᱟᱛᱮ ᱠᱚ, ᱯᱟᱠᱠᱟ ᱤᱧ᱾ ᱪᱚᱞᱚ ᱛᱚᱵᱮ᱾ ᱠᱚᱭᱚᱜ ᱨᱩᱣᱟᱹᱲᱮᱫ ᱫᱚᱢ, ᱟᱢ ᱵᱟᱝ ᱧᱮᱞ ᱥᱟᱱᱟᱭᱮᱫ ᱢᱮ? ᱪᱚᱞᱚ ᱦᱤᱡᱩᱜ ᱢᱮ᱾ ᱦᱳᱭ, ᱚᱱᱟ ᱠᱷᱟᱹᱛᱤᱨ ᱜᱮ ᱵᱩᱲᱦᱤ ᱫᱚ ᱛᱩᱯᱩ ᱪᱟᱞᱟᱭᱮᱱᱟᱭ᱾ ᱤᱧ ᱱᱚᱣᱟ ᱱᱤᱢ ᱥᱟᱠᱟᱢ ᱫᱚᱧ ᱪᱤᱠᱟᱹᱭ ᱞᱟᱹᱜᱤᱫ? ᱵᱟᱢ ᱵᱟᱲᱟᱭᱟ? ᱱᱚᱣᱟ ᱱᱤᱢ ᱥᱟᱠᱟᱢ ᱨᱮᱱᱟᱜ ᱜᱩᱬ ᱦᱚᱸ ᱵᱟᱢ ᱵᱟᱲᱟᱭᱟ? ᱞᱟᱹᱭᱟᱢ ᱠᱟᱹᱱᱟᱹᱧ, ᱦᱳᱭ, ᱟᱸᱡᱚᱢ ᱢᱮ, ᱦᱮᱸ᱾ ᱳᱥᱚᱫᱷᱤᱭᱚ ᱜᱩᱬ ᱢᱮᱱᱟᱜᱼᱟ ᱟᱹᱱᱤᱡ᱾ ᱱᱚᱣᱟ ᱫᱚ ᱡᱮᱛᱮ ᱵᱮᱲᱮ ᱟᱵᱚ ᱵᱟᱵᱚᱱ, ᱱᱟᱹᱨᱜᱤ ᱠᱚ ᱵᱟᱵᱚᱱ ᱜᱷᱟᱜᱼᱟ, ᱜᱷᱟᱜ ᱫᱚᱵᱚᱱ ᱱᱚᱝᱠᱟᱛᱮ ᱯᱷᱚᱴᱠᱟ ᱯᱷᱚᱴᱠᱟ ᱵᱚᱱ ᱜᱷᱟᱜ ᱫᱚᱵᱚᱱ, ᱱᱚᱣᱟ ᱱᱤᱢ ᱠᱚ ᱩᱱ ᱡᱚᱠᱷᱟᱜ ᱫᱚ ᱫᱟᱜ ᱨᱮ ᱛᱤᱠᱤ ᱠᱟᱛᱮ ᱚᱱᱟ ᱱᱤᱢ ᱫᱟᱜ ᱛᱮᱠᱚ ᱛᱩᱯᱩ ᱞᱮᱱᱠᱷᱟᱱ ᱫᱚ ᱚᱱᱟ ᱜᱷᱟ ᱠᱚ ᱪᱟᱵᱟᱜᱼᱟ᱾ ᱟᱨ ᱟᱨᱤᱧ ᱞᱟᱹᱭᱟᱢᱟ, ᱱᱚᱣᱟ ᱫᱚ ᱢᱩ ᱵᱟᱢ ᱯᱟᱹᱴᱤᱜᱼᱟ, ᱢᱩ ᱠᱚ ᱞᱩᱛᱩᱨ ᱠᱚᱢ ᱯᱟᱹᱴᱤ ᱫᱚ, ᱩᱱ ᱡᱚᱠᱷᱟᱜ ᱱᱚᱣᱟ ᱱᱤᱢ ᱪᱟᱨᱮᱡ, ᱱᱚᱣᱟ ᱚᱱᱟ ᱪᱮᱛᱟᱱ ᱨᱮᱱᱟᱜ ᱦᱟᱨᱛᱟ ᱛᱮᱫ ᱱᱚᱝᱠᱟ ᱚᱪᱚᱜ ᱠᱟᱛᱮ, ᱱᱚᱝᱠᱟ ᱠᱷᱟᱹᱰᱭᱟᱹ ᱠᱟᱛᱮ, ᱟᱫᱚ ᱞᱟᱜᱟᱣ ᱡᱚᱝᱟᱜ ᱢᱮ, ᱟᱫᱚ ᱞᱟᱜᱮ ᱛᱟᱢ ᱵᱮᱥᱚᱜᱼᱟ, ᱵᱟᱲᱟᱭᱟᱢ? ᱱᱚᱣᱟ ᱨᱮᱫᱚ ᱟᱹᱰᱤ ᱜᱟᱱ ᱳᱥᱚᱫᱷᱤᱭᱚ ᱜᱩᱬ ᱢᱮᱱᱟᱜᱼᱟ ᱟᱹᱱᱤᱡ, ᱵᱩᱡᱷᱟᱹᱣ? ᱟᱨ ᱵᱤᱥᱮᱥ ᱠᱚᱨᱮ ᱛᱮᱦᱮᱧ ᱫᱚ ᱟᱞᱮ ᱫᱚ ᱫᱷᱩᱸᱜᱤᱭᱟᱞᱮ ᱱᱟᱦᱟᱜ᱾ ᱟᱯᱮ ᱫᱚ ᱵᱟᱠᱚ ᱥᱤᱠᱲᱤᱡ ᱟᱠᱟᱫ ᱯᱮᱭᱟ? ᱦᱮᱸ? ᱵᱟᱠᱚ ᱥᱤᱠᱲᱤᱡ ᱟᱯᱮᱭᱟ? ᱵᱟᱠᱚ ᱜᱮᱨᱮᱫ ᱯᱮᱭᱟ? ᱜᱮᱨᱮᱫ ᱯᱮᱭᱟ? ᱱᱚᱣᱟ ᱪᱮᱫ ᱡᱷᱟᱰᱩ ᱛᱟᱵᱚᱱ? ᱯᱷᱩᱞ ᱡᱷᱟᱰᱩ ᱞᱮᱠᱟ ᱧᱮᱞᱚᱜ ᱠᱟᱱᱟ ᱥᱮ? ᱠᱤᱱᱛᱩ ᱵᱟᱝ ᱠᱟᱱᱟ ᱯᱷᱩᱞ ᱡᱷᱟᱰᱩ ᱠᱚᱫᱚ, ᱱᱚᱣᱟ ᱫᱚ ᱥᱤᱨᱚᱢ ᱡᱷᱟᱰᱩ ᱠᱟᱱᱟ᱾ ᱟᱨ ᱱᱚᱣᱟ ᱫᱚ ᱵᱟᱹᱦᱩ ᱛᱟᱹᱠᱤᱱ ᱠᱤᱱ ᱟᱹᱜᱩ ᱟᱠᱟᱫᱼᱟ᱾ ᱱᱚᱣᱟ ᱫᱚ ᱟᱞᱮ ᱥᱮᱱ ᱫᱚ ᱯᱨᱟᱭ ᱵᱟᱹᱫᱽ ᱵᱟᱹᱭᱦᱟᱹᱲ ᱟᱲᱮ ᱠᱚᱨᱮ ᱜᱮ ᱛᱟᱦᱮᱸ ᱵᱟᱲᱟ ᱠᱚᱜᱼᱟ, ᱱᱚᱸᱰᱮ ᱜᱮ᱾ ᱟᱨ ᱱᱚᱛᱮ ᱢᱟ ᱟᱞᱮ ᱥᱮᱱ ᱢᱟ ᱜᱚᱰᱟ ᱦᱚᱸ ᱵᱟᱹᱪᱩᱜ ᱟᱹᱱᱤᱡ᱾ ᱱᱚᱣᱟ ᱫᱚ ᱱᱟᱦᱟᱜ ᱛᱟᱵᱚᱱ ᱥᱤᱨᱚᱢ ᱡᱚᱱᱚᱜ ᱵᱚᱸᱜᱟ ᱚᱲᱟᱜ ᱵᱚᱱ ᱡᱚᱜ ᱚᱰᱚᱠᱟ, ᱟᱨ ᱪᱤᱨᱩ ᱟᱨ ᱠᱷᱟᱲᱟᱝ ᱚᱱᱟ ᱫᱚ ᱵᱟᱦᱨᱮ ᱠᱚ ᱥᱮᱱ ᱵᱚᱱ ᱡᱚᱜ ᱵᱟᱲᱟᱭᱟ᱾ ᱟᱨ ᱟᱞᱮ ᱢᱟ ᱱᱟᱦᱟᱜ ᱱᱮᱥᱟᱜ ᱪᱟᱨᱮᱡ ᱢᱟ ᱟᱹᱣᱨᱤ ᱞᱮ ᱥᱚᱝᱜᱨᱚᱦᱚ ᱡᱚᱝᱟ᱾ ᱱᱚᱜᱼᱚᱭ ᱵᱟᱹᱦᱩ ᱛᱟᱹᱠᱤᱱ ᱫᱚᱠᱤᱱ ᱟᱹᱜᱩ ᱠᱟᱣᱱᱟ, ᱩᱱᱠᱤᱱ ᱫᱚ ᱟᱹᱰᱤ ᱠᱩᱥᱤ ᱵᱟᱥᱮ᱾ ᱱᱮ ᱛᱚᱵᱮ ᱤᱱᱟᱹᱜ ᱜᱮ᱾ ᱞᱩᱠᱩᱭ ᱞᱩᱠᱩᱭ ᱧᱮᱞᱚᱜ ᱠᱟᱱᱟ ᱥᱮ ᱛᱤᱱᱟᱹᱜ ᱢᱚᱡᱽ᱾ ᱱᱩᱭ ᱱᱤᱡ ᱵᱟᱹᱦᱩ ᱛᱟᱵᱚᱱ, ᱦᱚᱯᱚᱱ ᱵᱟᱹᱦᱩ ᱛᱟᱵᱚᱱ, ᱦᱚᱯᱚᱱ ᱦᱚᱯᱚᱱ ᱵᱟᱹᱦᱩ ᱱᱩᱭ ᱟᱹᱜᱩ ᱠᱟᱣᱱᱟ᱾ ᱟᱹᱰᱤ ᱠᱩᱥᱤ, ᱵᱩᱯᱟᱞ ᱪᱮᱫ ᱠᱩᱥᱤ, ᱛᱷᱩ ᱩᱛᱟᱹᱨ ᱜᱚᱫ ᱠᱟᱜ ᱠᱩᱥᱤ ᱛᱮ᱾ ᱜᱟᱞᱟᱝ ᱫᱚᱢ ᱵᱟᱲᱟᱭᱟ ᱪᱮ ᱠᱚ ᱵᱟᱝᱟ? ᱵᱟᱲᱟᱭ ᱜᱤᱭᱟᱹᱧ᱾ ᱪᱮᱫ ᱥᱤ ᱠᱟᱜ ᱵᱤᱱᱟ ᱠᱚ ᱥᱮ ᱪᱮᱫ? ᱩ ᱦᱩ ᱦᱩ ᱨᱮ, ᱵᱟᱹᱦᱩ ᱛᱟᱵᱚᱱ ᱞᱟᱡᱟᱣ ᱮᱱᱟ᱾ ᱥᱤ ᱠᱟᱹᱫᱟᱹᱧ ᱵᱟᱡᱮ ᱛᱟᱠᱚ᱾ ᱫᱚᱢᱮ ᱣᱟ? ᱚᱠᱚᱭ ᱜᱚᱥᱮᱡ ᱢᱮᱭᱟ ᱮᱠᱞᱟ ᱦᱚᱲ ᱫᱚ? ᱮᱠᱞᱟ ᱦᱚᱲ ᱫᱚ ᱢᱟᱹᱭ ᱛᱟᱹᱠᱤᱱ ᱵᱟᱢ ᱜᱚᱥᱮᱡ ᱦᱚᱪᱚᱭᱮᱫ ᱠᱤᱱᱟ? ᱢᱟᱹᱭ ᱛᱟᱹᱠᱤᱱ ᱵᱟᱹᱪᱩᱜ ᱠᱤᱱᱟ᱾ ᱚ ᱦᱚ, ᱦᱳᱭ᱾ ᱥᱚᱲᱮ ᱫᱟᱠᱟ ᱟᱠᱟᱫ ᱞᱮᱭᱟ ᱠᱚ᱾ ᱤᱥᱠᱩᱞ ᱨᱮ ᱥᱚᱲᱮ ᱠᱚ ᱮᱢᱟ ᱯᱮ ᱠᱟᱱᱟ? ᱦᱮᱸ᱾ ᱤᱧ ᱦᱚᱧ ᱪᱟᱞᱟᱜᱼᱟ, ᱵᱟᱠᱷᱟᱱ ᱫᱚ ᱚᱞᱚᱜ ᱟᱹᱧ᱾ ᱢᱮᱥᱟᱧᱟ ᱯᱮ ᱥᱮ ᱵᱟᱝ? ᱥᱟᱥᱟᱝ ᱫᱟᱠᱟ᱾ ᱥᱟᱥᱟᱝ ᱫᱟᱠᱟ? ᱤᱧ ᱯᱮ ᱢᱮᱥᱟᱧᱟ ᱥᱮ ᱵᱟᱝ? ᱤᱧ ᱵᱟᱠᱷᱟᱱ ᱤᱧ ᱚᱞᱚᱜᱼᱟ ᱫᱚᱦᱲᱟ᱾ ᱟᱢ ᱢᱟ ᱥᱮᱬᱟᱭᱮᱱ ᱫᱚ᱾ ᱥᱮᱬᱟᱭᱮᱱ ᱫᱩᱧ ᱵᱟ᱾ ᱥᱮᱬᱟ ᱜᱤᱫᱽᱨᱟᱹ ᱵᱟᱠᱚ ᱚᱞᱚᱜ ᱠᱟᱱᱟ ᱟᱯᱮ ᱤᱥᱠᱩᱞ ᱨᱮ? ᱦᱮᱸ? ᱠᱷᱟᱹᱞᱤ ᱟᱢ ᱞᱮᱠᱟᱱ ᱠᱚ? ᱦᱮᱸ? ᱯᱚᱧᱪᱚᱢ ᱠᱷᱚᱱ ᱠᱚ ᱚᱞᱚᱜ ᱠᱟᱱᱟ᱾ ᱯᱚᱧᱪᱚᱢ ᱠᱷᱚᱡᱟᱜ? ᱤᱧ ᱯᱨᱚᱛᱷᱚᱢ ᱠᱷᱚᱡᱟᱜ ᱤᱧ ᱚᱞᱚᱜᱼᱟ, ᱵᱟᱭ ᱜᱟᱱᱚᱜᱼᱟ? ᱦᱮᱸ? ᱯᱨᱚᱛᱷᱚᱢ ᱠᱷᱚᱱ ᱧᱮᱞᱟ ᱵᱟᱝ? ᱮᱰᱤᱴ ᱢᱟ ᱵᱟᱝ ᱜᱟᱱᱚᱜ ᱫᱚ, ᱢᱟᱢᱟ᱾ ᱪᱮᱫᱟᱜ ᱵᱟᱹᱧ ᱜᱟᱱᱚᱜᱼᱟ? ᱵᱚᱭᱚᱥ ᱠᱚᱧ ᱠᱚᱢ ᱛᱤᱧᱟ, 5 ᱵᱚᱨᱥᱚ ᱠᱟᱜ ᱛᱤᱧ ᱟᱨ ᱯᱨᱚᱛᱷᱚᱢ ᱠᱷᱚᱱ ᱧᱮᱞᱚᱜᱼᱟ᱾ ᱜᱟᱱᱚᱜᱼᱟ ᱥᱮ ᱵᱟᱝ? ᱵᱟᱝ ᱜᱟᱱᱚᱜᱼᱟ᱾ ᱮ, ᱫᱷᱟᱯᱚᱴ ᱜᱮᱫᱩᱧᱟ᱾ ᱧᱮᱞ ᱴᱷᱤᱠᱟᱹᱜ ᱠᱟᱱ ᱛᱤᱧᱟ ᱥᱮ? ᱪᱮᱫ ᱞᱮᱠᱟᱧ ᱜᱚᱜ ᱛᱟᱦᱮᱸᱫ ᱵᱟᱲᱟᱭᱟ? ᱱᱚᱜᱼᱚ ᱱᱚᱣᱟ ᱢᱤᱫᱴᱟᱝ ᱫᱩᱧ ᱱᱚᱜᱼᱚ ᱱᱚᱝᱠᱟ ᱠᱟᱜ ᱛᱤᱧ ᱛᱟᱦᱮᱸᱫ᱾ ᱱᱚᱝᱠᱟ᱾ ᱱᱚᱝᱠᱟ᱾ ᱪᱮᱫ ᱭᱟ ᱧᱩᱨ ᱮᱱᱟ? ᱵᱩᱰᱤ ᱡᱟ᱾ ᱱᱚᱝᱠᱟᱧ ᱜᱚᱜ ᱠᱟᱜ ᱛᱤᱧ ᱛᱟᱦᱮᱸᱫ᱾ ᱢᱟᱱᱮ ᱜᱚᱜ ᱵᱮᱜᱽ ᱢᱟ ᱵᱟᱝ ᱛᱟᱦᱮᱸ ᱠᱟᱱᱟ, ᱦᱳᱭ᱾ ᱟᱫᱚ ᱱᱚᱜᱼᱚ ᱱᱚᱝᱠᱟᱧ ᱜᱚᱜ ᱠᱟᱜ ᱛᱟᱦᱮᱸᱫ ᱤᱧ ᱫᱚ᱾ ᱵᱚᱥᱛᱟ ᱨᱮᱱᱟᱜ᱾ ᱵᱮᱱᱟᱣ ᱠᱟᱜ ᱟᱹᱧ᱾